ᱦᱚᱯᱚᱱ, ᱱᱩᱭ ᱫᱚ ᱟᱢᱵᱟᱵᱚᱛᱤ ᱞᱟᱥᱟᱲᱦᱮᱫ ᱛᱮ ᱥᱮ ᱪᱮᱫ? ᱵᱮᱪᱟᱨᱟ᱾ ᱠᱟᱹᱴᱤᱡ ᱩᱫᱩᱜ ᱮᱢ ᱥᱮ᱾ ᱪᱚᱞᱚ᱾ ᱟᱢᱵᱟᱵᱚᱛᱤ ᱯᱤᱴᱷᱟᱹ ᱞᱟᱹᱜᱤᱫ ᱫᱚᱞᱮ ᱡᱚᱜᱟᱲ ᱠᱮᱫᱮᱭᱟ ᱢᱤᱫᱴᱟᱝ ᱥᱤᱢ᱾ ᱵᱤᱞᱤ ᱠᱟᱞᱚᱴ ᱠᱟᱱᱟ, ᱱᱤᱛᱚᱜ ᱵᱤᱞᱤᱭᱮᱫᱟᱭ᱾ ᱵᱤᱞᱤᱭᱮᱫᱟᱭ? ᱵᱤᱞᱤᱭᱮᱫᱟᱭ᱾ ᱚᱠᱟ ᱴᱷᱮᱱᱮ ᱵᱤᱞᱤᱭᱮᱫᱟ? ᱠᱟᱹᱴᱤᱡ ᱠᱟᱹᱴᱤᱡ ᱯᱚᱴᱟᱢ᱾ ᱮᱜᱳ, ᱤᱧ ᱫᱚ ᱫᱟᱭᱟ ᱜᱤᱧ ᱟᱹᱭᱠᱟᱹᱣ ᱱᱩᱭ ᱜᱮ ᱥᱤᱵᱤᱞᱟ ᱡᱚᱢ᱾ ᱤᱧ ᱫᱚ ᱫᱟᱭᱟ ᱜᱤᱧ ᱟᱹᱭᱠᱟᱹᱣ ᱫᱟ᱾ ᱫᱟᱭᱟ ᱫᱚ᱾ ᱛᱚ, ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱮᱠᱪᱩᱭᱮᱞᱤ, ᱱᱤᱛᱚᱜ ᱜᱮ ᱡᱟᱹᱯᱤᱫ ᱠᱷᱚᱱᱟᱜ ᱵᱮᱨᱮᱫ ᱦᱩᱭ ᱠᱟᱱᱟ᱾ ᱟᱨ ᱛᱮᱦᱮᱧ ᱫᱚ ᱟᱢᱵᱟᱵᱚᱛᱤ, ᱛᱚ ᱚᱱᱟ ᱯᱨᱚᱪᱩᱨ ᱠᱟᱹᱢᱤ᱾ ᱛᱚ ᱪᱚᱞᱚ, ᱟᱨ ᱱᱚᱛᱮ ᱦᱚᱯᱚᱱ ᱴᱟ ᱫᱚ ᱱᱤᱛᱚᱜ ᱫᱚ ᱱᱚᱜᱼᱚᱭ ᱡᱤᱞᱮ ᱵᱮᱵᱚᱥᱛᱷᱟ ᱠᱮᱫᱟ᱾ ᱟᱨ ᱯᱤᱴᱷᱟᱹ ᱠᱚᱫᱚ ᱛᱮᱦᱮᱧ ᱫᱚ ᱵᱟᱝ ᱦᱩᱭᱩᱜᱼᱟ, ᱛᱚ ᱤᱥᱤᱱ ᱵᱟᱥᱟᱝ ᱠᱟᱛᱮ, ᱫᱟᱠᱟ ᱩᱛᱩ ᱠᱟᱛᱮ ᱡᱚᱢ ᱦᱩᱭᱩᱜᱼᱟ, ᱤᱱᱟᱹᱜᱮ᱾ ᱴᱷᱤᱠᱟᱹᱱ ᱜᱮᱭᱟ᱾ ᱳᱭ ᱧᱮᱞᱮ ᱯᱮ, ᱩᱱᱤ ᱦᱚᱛᱮᱡ ᱛᱮ ᱦᱚᱞᱟ ᱧᱤᱫᱟᱹ ᱠᱚ ᱫᱟᱹᱲ ᱠᱟᱫᱟ ᱠᱚ᱾ ᱟᱞᱚ, ᱟᱞᱚ ᱭᱟ, ᱱᱚᱝᱠᱟᱭᱟ᱾ ᱪᱤᱞᱤ ᱠᱟᱱᱟ ᱤᱭᱟᱹ, ᱠᱤᱫᱤᱧ ᱢᱟᱨᱢᱟᱨ, ᱠᱤᱫᱤᱧ ᱠᱟᱴᱠᱚᱢ᱾ ᱮᱠᱫᱚᱢ᱾ ᱡᱩᱫᱤ ᱜᱮᱜᱮᱨᱟᱭ ᱥᱮ ᱢᱤᱫ ᱫᱷᱟᱣ ᱨᱮ ᱪᱷᱚᱵᱤ᱾ ᱪᱮᱫ ᱚᱵᱚᱥᱛᱷᱟ᱾ ᱪᱮᱫ ᱟᱫᱚ ᱩᱱᱤ ᱫᱚ ᱪᱮᱫ ᱮᱢ ᱫᱟᱹᱲ ᱦᱚᱪᱚᱭᱮ ᱠᱟᱱᱟ? ᱪᱮᱫᱟᱜ ᱫᱚᱢ ᱚᱱᱠᱟᱭ ᱠᱟᱱᱟ ᱭᱟ? ᱫᱚᱢᱮ ᱵᱮᱦᱮᱞᱤᱠ ᱛᱟᱭ ᱮᱠᱫᱚᱢ᱾ ᱟᱞᱮ ᱫᱚ ᱮᱱᱟᱱ ᱨᱤᱧ ᱢᱮᱛᱟᱫ ᱢᱮᱭᱟ ᱛᱩᱯᱩᱱ ᱢᱮ ᱛᱚ᱾ ᱟᱞᱮ ᱛᱮᱦᱮᱧ ᱮᱛᱚ ᱵᱮᱥᱛᱚ, ᱮᱛᱚ ᱵᱮᱥᱛᱚ, ᱯᱨᱚᱪᱩᱨ ᱵᱮᱥᱛᱚ᱾ ᱟᱨ ᱱᱚᱜᱼᱚᱭ ᱤᱧ ᱩᱵ ᱮᱠᱷᱚᱱᱳ ᱟᱹᱣᱨᱤᱧ ᱠᱚᱞᱚᱯᱟ᱾ ᱱᱚᱜᱼᱚᱭ ᱪᱷᱚᱲᱟ ᱟᱨ ᱱᱩᱠᱩ ᱜᱤᱫᱽᱨᱟᱹ ᱠᱚᱠᱚ ᱦᱮᱡ ᱡᱟᱣᱨᱟ ᱟᱠᱟᱱ ᱛᱤᱧᱟ᱾ ᱱᱚᱜᱼᱚᱭ ᱠᱟᱹᱴᱤᱡ ᱪᱚᱯ ᱤᱧ ᱵᱮᱱᱟᱣ ᱫᱟ, ᱱᱚᱜᱼᱚᱭ, ᱱᱚᱜᱼᱚᱭ, ᱱᱚᱜᱼᱚᱭ ᱛᱤᱧ᱾ ᱟᱨ ᱱᱚᱜᱼᱚᱭ ᱱᱚᱰᱮ ᱢᱤᱫᱴᱟᱝ ᱱᱚᱜᱼᱚᱭ ᱳᱭ ᱦᱟᱛᱚᱢᱮ ᱦᱮᱡ ᱟᱠᱟᱱᱟ, ᱮᱠᱫᱚᱢ᱾ ᱟᱨ ᱛᱟᱨᱯᱚᱨᱮ ᱱᱚᱜᱼᱚᱭ ᱦᱚᱯᱚᱱ ᱠᱚ ᱢᱤᱫᱴᱟᱝ ᱥᱤᱢᱤᱧ ᱜᱮᱫᱮ ᱠᱟᱱᱟ, ᱩᱱᱤ ᱜᱮᱧ ᱨᱟᱥᱮ ᱵᱟᱲᱟ ᱟᱠᱟᱫᱮ ᱠᱟᱱᱟ᱾ ᱟᱢᱮᱢ ᱜᱮᱫᱮ ᱠᱟᱱᱟ? ᱵᱷᱟᱹᱜᱽᱱᱟᱹᱧ ᱜᱮᱫᱮ ᱠᱟᱱᱟ, ᱩᱱᱤ ᱫᱚ ᱵᱷᱟᱹᱜᱽᱱᱟᱹᱧ ᱠᱟᱱᱟᱭ, ᱟᱨ ᱩᱱᱠᱤᱱ ᱫᱚ ᱜᱤᱫᱽᱨᱟᱹ ᱠᱟᱱ ᱠᱤᱱᱟ᱾ ᱩᱱᱤ ᱦᱚᱱᱛᱮ ᱨᱮ ᱢᱤᱫᱴᱟᱝ ᱮᱢᱚᱱ ᱵᱷᱟᱵᱮᱢ ᱢᱮᱛᱟᱭ ᱠᱟᱱᱟ ᱛᱚ, ᱚᱱᱛᱮ ᱡᱚᱠᱷᱚᱱ ᱢᱚᱱᱮ ᱦᱚᱪᱚ ᱡᱮ ᱡᱚᱴᱮᱫᱚᱜᱼᱟᱭ᱾ ᱫᱚᱢᱮ ᱜᱤᱫᱟᱹᱨ ᱛᱤᱧ ᱟᱹᱰᱤ᱾ ᱟᱨ ᱱᱚᱛᱮ ᱤᱧ ᱥᱮᱸᱡᱚ ᱫᱚ ᱵᱤᱲᱤ ᱧᱩ ᱥᱮᱬᱟᱭᱮᱫᱟ, ᱪᱩᱴᱤ ᱧᱩ᱾ ᱟᱨ ᱠᱷᱟᱹᱞᱤ ᱤᱲᱤᱡ ᱦᱚᱪᱚᱭᱮᱫᱟ, ᱵᱟᱲᱟᱭ ᱯᱮ᱾ ᱯᱮ ᱫᱷᱟᱣ ᱤᱧ ᱫᱷᱚᱨᱟᱣ ᱠᱮᱫᱟ, ᱮᱱᱛᱮ ᱨᱮᱦᱚᱸ ᱦᱟᱱᱮ ᱚᱠᱟ ᱞᱮᱠᱟ ᱞᱚᱜ ᱠᱟᱱᱟ᱾ ᱟᱫᱚ ᱵᱟᱝ ᱞᱤᱧ ᱪᱟᱯᱟᱫ ᱜᱤᱰᱤ ᱠᱟᱜ ᱵᱟᱝ ᱪᱮ, ᱟᱫᱚ ᱦᱚᱲ ᱥᱟᱢᱟᱝ ᱛᱮ ᱞᱟᱡᱟᱣ ᱠᱚᱜ ᱟᱹᱧ, ᱟᱫᱚ ᱦᱚᱞᱟ ᱠᱚ ᱮᱢᱟᱫᱤᱧᱟ, ᱢᱩᱸ ᱥᱟᱢᱟᱝ ᱠᱟᱛᱮ ᱟᱫᱚ ᱠᱟᱹᱫᱟᱹᱧ, ᱟᱫᱚ ᱡᱟᱦᱟᱸ ᱠᱟᱛᱮ᱾ ᱪᱮᱫ ᱮ ᱞᱟᱹᱭ ᱠᱮᱫᱟ ᱛᱟᱦᱞᱮ? ᱰᱟᱱ, ᱳᱭ᱾ ᱩᱱᱤ ᱠᱟᱱᱟ, ᱩᱱᱤ ᱫᱚ᱾ ᱴᱷᱤᱠ ᱜᱮᱭᱟ᱾ ᱥᱩᱨᱡᱚ, ᱩᱱᱤ ᱫᱚ ᱦᱩᱭᱩᱜ ᱠᱟᱱᱟᱭ ᱤᱧ ᱨᱮᱱ᱾ ᱧᱮᱞ ᱥᱮ, ᱢᱩ ᱛᱮ ᱫᱩᱦᱤᱧ ᱚᱰᱚᱠ ᱫᱟᱲᱮᱭᱟᱜ ᱠᱟᱱᱟ ᱥᱮ, ᱤᱭᱟᱹ ᱵᱟᱲᱟᱭ ᱦᱚᱲ ᱞᱮᱠᱟ᱾ ᱦᱮᱸ, ᱦᱮᱸ, ᱩᱰᱩᱠᱚᱜ ᱠᱟᱱᱟ, ᱩᱰᱩᱠᱚᱜ ᱠᱟᱱᱟ, ᱩᱰᱩᱠᱚᱜ ᱠᱟᱱᱟ, ᱫᱟᱲᱮ ᱠᱟᱫᱟᱢ, ᱰᱟᱱ᱾ ᱯᱮᱲᱟ ᱞᱮᱠᱟ ᱫᱚ ᱢᱮᱱᱫᱟ᱾ ᱮᱭ ᱥᱩᱨᱡᱚ᱾ ᱩᱱᱤ ᱫᱚ ᱦᱩᱭᱩᱜ ᱠᱟᱱᱟᱭ ᱤᱧ ᱨᱮᱱ, ᱴᱟᱠᱟ ᱤᱫᱤ ᱜᱮ᱾ ᱤᱧ ᱨᱮᱱ ᱜᱟᱛᱮ᱾ ᱠᱤᱪᱷᱩ ᱵᱚᱞ᱾ ᱱᱩᱭᱟᱜ ᱢᱤᱫᱴᱮᱱ ᱪᱮᱱᱮᱞ ᱢᱮᱱᱟᱜ ᱛᱟᱭᱟ, ᱨᱚᱥᱤᱠᱟ ᱠᱚᱲᱟ ᱵᱚᱞᱮ, ᱛᱚ ᱡᱚᱛᱚ ᱦᱚᱲ ᱥᱟᱵᱥᱠᱨᱟᱭᱤᱵ ᱠᱟᱛᱟᱭ ᱯᱮ᱾ ᱟᱹᱰᱤ ᱪᱮᱨᱦᱟ ᱨᱤᱞᱥ ᱮ ᱵᱮᱱᱟᱣᱟᱭ᱾ ᱮᱭ, ᱴᱟᱠᱟ ᱤᱫᱤ ᱜᱮ᱾ ᱯᱨᱚᱵᱞᱮᱢটা কি? কেন এরকম করছিস তুই? ভালো করে ভাইরাল হয়ে যাবে, বুঝলি তো? কি করব? সামলাতে পারবো না। ᱟᱨ ᱚᱱᱮ ᱚᱱᱛᱮ ᱨᱮ ᱦᱟᱹᱱᱤ ᱟᱨᱚ ᱵᱩᱱᱩᱭ ᱦᱮᱡ ᱠᱟᱱᱟᱭ᱾ ᱵᱮᱯᱚᱠ ᱠᱳᱪ᱾ ᱦᱮᱸ, ᱟᱞᱮ ᱨᱮᱱ ᱞᱩᱢᱵᱩ ᱢᱟᱹᱭ ᱯᱮᱥ ᱢᱤᱫ ᱫᱷᱟᱣ᱾ ᱥᱠᱮᱱ᱾ ᱩᱯᱷ, ᱠᱷᱩᱵ ᱵᱷᱟᱞᱮ᱾ ᱛᱚ ᱡᱚᱛᱚ ᱦᱚᱲ ᱦᱤᱡᱩᱜ ᱯᱮ, ᱱᱚᱜᱼᱚᱭ ᱡᱤᱞ ᱞᱮ ᱩᱛᱩᱭ ᱞᱟᱹᱜᱤᱫ ᱞᱮ ᱛᱮᱦᱮᱧ ᱫᱚ᱾ ᱢᱤᱫ ᱦᱚᱲᱮ ᱜᱮᱫ ᱮᱫᱟ, ᱢᱤᱫ ᱦᱚᱲᱮ ᱥᱟᱢᱟᱜ ᱫᱟᱭ᱾ ᱟᱢᱵᱟᱵᱚᱛᱤ ᱥᱯᱮᱥᱟᱞ ᱠᱟᱱᱴᱷᱟᱲ, ᱡᱟᱦᱟᱸ ᱫᱚ ᱥᱩᱨᱡᱚ ᱛᱟᱹᱠᱤᱱ ᱠᱤᱱ ᱟᱹᱜᱩ ᱟᱠᱟᱫ ᱛᱟᱦᱮᱸᱫ ᱠᱤᱱ᱾ ᱟᱨ ᱱᱚᱛᱮ ᱫᱚ ᱡᱚᱢ ᱪᱟᱞᱟᱜ ᱠᱟᱱᱟ, ᱠᱚᱭᱚᱜ ᱠᱚᱯᱮ ᱪᱮᱫᱠᱟ ᱠᱚ ᱫᱩᱲᱩᱵ ᱠᱟᱛᱮ ᱠᱚ ᱡᱚᱢ ᱫᱟᱠᱚ ᱡᱚᱛᱚ᱾ ᱚᱱᱟ ᱫᱚ ᱤᱧᱟᱹᱜ ᱠᱷᱟᱹᱡᱟᱹᱲᱤ ᱠᱟᱱᱟ, ᱤᱧ ᱧᱩᱛᱩᱢ ᱛᱮ, ᱵᱩᱡᱽ? ᱪᱤᱠᱟᱹᱭ ᱫᱟᱢ ᱟᱢ? ᱫᱟᱜ ᱫᱩᱞᱟᱭ ᱢᱮ, ᱫᱟᱜ ᱫᱩᱞᱟᱭ ᱢᱮ᱾ ᱟᱢ ᱡᱩᱫᱤ ᱵᱟᱢ ᱡᱚᱢᱟ, ᱟᱞᱮ ᱫᱚ ᱪᱮᱫ ᱦᱚᱸ ᱪᱤᱠᱟᱹ ᱛᱮᱱᱟᱜ ᱵᱟᱹᱱᱩᱜ ᱛᱟᱞᱮᱭᱟ᱾ ᱦᱳᱭ᱾ ᱟᱨ ᱦᱟᱱᱟ ᱫᱷᱟᱨᱮ ᱠᱟᱱᱴᱷᱟᱲ, ᱟᱢᱵᱟᱵᱚᱛᱤ ᱥᱯᱮᱥᱟᱞ᱾ ᱡᱟᱠ ᱜᱮ ᱥᱤᱵᱤᱞ ᱠᱟᱱᱟ᱾ ᱩᱱᱠᱤᱱ ᱠᱤᱱ ᱟᱹᱜᱩ ᱠᱟᱫᱟ, ᱩᱱᱠᱤᱱ᱾ ᱠᱟᱱᱴᱷᱟᱲ ᱛᱤᱱᱟᱹᱜ ᱵᱚᱲᱚ, ᱚᱱᱟ ᱩᱫᱩᱜ ᱟᱢᱟ? ᱩᱫᱩᱜ ᱟᱠᱟᱫ ᱠᱚᱣᱟᱹᱧ᱾ ᱤᱧ ᱜᱚᱜᱚ ᱫᱚ ᱮᱠᱷᱚᱱ ᱚᱵᱫᱤ ᱟᱹᱣᱨᱤ ᱥᱟᱹᱛᱟᱭ᱾ ᱦᱮᱸ? ᱟᱨ ᱵᱟᱨᱭᱟ? ᱟᱢ ᱠᱷᱟᱹᱡᱟᱹᱲᱤᱢ ᱡᱚᱢᱟ, ᱦᱮᱸ ᱢᱟ? ᱡᱚᱢᱟᱢ, ᱠᱷᱟᱹᱡᱟᱹᱲᱤ ᱪᱚᱯᱮᱢ ᱡᱚᱢᱟ? ᱟᱢ ᱫᱚ ᱛᱤᱨᱮᱢ ᱡᱚᱢᱟ? ᱱᱤᱛᱚᱜ ᱤᱧ ᱡᱚᱢᱟ᱾ ᱱᱚᱜᱼᱚᱭ ᱛᱚ ᱤᱧᱟᱹᱜ ᱠᱷᱟᱹᱡᱟᱹᱲᱤ᱾ ᱠᱩᱪᱞᱩ᱾ ᱠᱩᱪᱞᱩ᱾ ᱮ ᱦᱚᱯᱚᱱ, ᱟᱢ ᱫᱚ ᱠᱟᱱᱴᱷᱟᱲ ᱵᱟᱢ ᱡᱚᱢᱟ? ᱛᱤᱨᱮᱢ ᱡᱚᱢᱟ? ᱟᱹᱭᱩᱵ ᱵᱮᱲᱟ, ᱱᱤᱛᱚᱜ ᱫᱚᱢᱮ ᱦᱟᱸᱜ ᱨᱚᱥᱩᱱ ᱠᱚ ᱡᱟᱹᱯᱤᱫᱟᱢ? ᱵᱟᱹᱵᱩ, ᱟᱢ ᱠᱟᱱᱴᱷᱟᱲᱮᱢ ᱡᱚᱢ ᱠᱮᱫᱟ? ᱪᱟᱞᱟᱜ ᱠᱟᱱᱟᱞᱤᱧ ᱫᱟᱫᱟ ᱛᱟᱹᱞᱤᱧ ᱱᱚᱜᱼᱚᱭ, ᱟᱨ ᱚᱠᱟ ᱛᱮᱞᱤᱧ ᱪᱟᱞᱟᱜ ᱠᱟᱱᱟ? Beauty parlour. First time ᱦᱟᱸᱜ ᱤᱧ ᱴᱨᱤᱴᱢᱮᱱᱴ ᱤᱧ ᱠᱚᱨᱟᱣ ᱦᱚᱪᱚᱭ ᱞᱟᱹᱜᱤᱫ᱾ ᱛᱚ ᱡᱩᱫᱤ ᱚᱱᱟ ᱨᱮᱭᱟᱜ ᱩᱱᱟᱹᱜ ᱱᱚᱞᱮᱡᱽ ᱠᱚ ᱵᱟᱹᱱᱩᱜ ᱛᱤᱧᱟ, ᱢᱟᱱᱮ ᱪᱮᱫ ᱪᱮᱫ ᱞᱮᱠᱟ ᱵᱟᱝᱟ, ᱛᱚ ᱮᱱᱛᱮ ᱨᱮᱦᱚᱸ ᱯᱨᱚᱪᱩᱨ ᱢᱟᱱᱮ ᱪᱮᱫ ᱤᱧ ᱞᱟᱹᱭᱟ, ᱚᱱᱟ ᱵᱞᱮᱠ ᱦᱮᱰᱥ ᱠᱚ ᱫᱚᱢᱮ ᱡᱟᱱᱟᱢ ᱟᱠᱟᱫᱤᱧᱟ, ᱫᱚᱢᱮ ᱦᱩᱭ ᱠᱟᱱ ᱛᱤᱧᱟ᱾ ᱛᱚ ᱱᱤᱭᱟᱹ ᱵᱟᱨ ᱫᱚ ᱥᱤᱛᱩᱝ ᱦᱚᱸ ᱯᱨᱚᱪᱩᱨ ᱠᱟᱹᱢᱤ ᱦᱩᱭᱩᱜ ᱠᱟᱱᱟ᱾ ᱛᱚ ᱚᱱᱟᱜᱮ ᱯᱟᱛᱟ ᱞᱟᱥᱟᱲᱦᱮᱫ ᱛᱮ ᱛᱷᱚᱲᱟ ᱢᱚᱱᱮ ᱦᱩᱭᱩᱜ ᱠᱟᱱᱟ ᱡᱮ ᱠᱟᱹᱴᱤᱡ ᱪᱤᱠᱟᱹᱲ ᱦᱤᱡᱩᱜᱼᱟ᱾ ᱱᱤᱭᱟᱹ ᱜᱮ ᱤᱧ ᱫᱚ ᱠᱷᱩᱵ ᱮᱠᱴᱟ ᱱᱚᱣᱟ ᱠᱚᱫᱚ ᱵᱟᱹᱧ ᱠᱩᱥᱤᱭᱟᱜ ᱜᱮᱭᱟ᱾ ᱵᱟᱝ ᱠᱩᱥᱤ ᱵᱚᱞᱛᱮ ᱢᱮᱫᱦᱟ ᱨᱤᱧ ᱞᱟᱹᱭᱟ ᱯᱟᱪᱮ ᱡᱟᱦᱟᱱᱟᱜ ᱡᱟᱦᱟᱸ ᱞᱮᱠᱟ ᱢᱮᱱᱟᱜ ᱛᱤᱧᱟ ᱚᱱᱟ ᱠᱷᱚᱱᱟᱜ ᱡᱩᱫᱤ ᱟᱨᱚ ᱠᱷᱟᱨᱟᱯᱚᱜ ᱛᱤᱧᱟ, ᱚᱱᱟ ᱦᱚᱛᱮᱡ ᱛᱮ᱾ ᱚᱱᱟ ᱦᱚᱛᱮᱡ ᱛᱮ ᱮᱠᱷᱚᱱ ᱚᱵᱫᱤ ᱩᱵ ᱵᱟᱹᱧ ᱥᱴᱨᱮᱴ ᱦᱚᱪᱚ ᱟᱠᱟᱫ ᱛᱤᱧᱟ, ᱠᱳᱱᱳ ᱠᱤᱪᱷᱩ ᱵᱟᱝ, ᱥᱯᱟ, ᱢᱟᱱᱮ ᱥᱯᱟ ᱴᱮᱥᱯᱟ ᱪᱮᱫ ᱦᱚᱸ ᱵᱟᱝᱟ, ᱢᱟᱱᱮ ᱱᱚᱨᱢᱟᱞ ᱜᱮ᱾ ᱟᱨ ᱡᱤᱵᱚᱱ ᱴᱟ ᱨᱮᱦᱚᱸ ᱵᱟᱹᱧ, ᱩᱵ ᱱᱤᱭᱮ ᱫᱚ ᱠᱳᱱᱳ ᱪᱮᱫ ᱦᱚᱸ ᱵᱟᱹᱧ ᱪᱤᱠᱟᱹᱭᱟ, ᱢᱚᱱᱮ ᱠᱟᱹᱫᱟᱹᱧ᱾ ᱛᱚ ᱚᱱᱟᱜᱮ ᱱᱤᱭᱟᱹ ᱵᱟᱨ ᱫᱚ ᱟᱹᱰᱤ ᱫᱤᱱ ᱨᱮ ᱡᱚᱠᱷᱚᱱ, ᱩᱱ ᱡᱚᱠᱷᱚᱱ ᱞᱮ ᱦᱟᱥᱟ ᱵᱟᱲᱟᱭᱮᱫ ᱛᱟᱦᱮᱸᱫ, ᱩᱱ ᱡᱚᱠᱷᱚᱱ ᱜᱮ ᱞᱟᱹᱭ ᱠᱟᱫ ᱛᱟᱦᱮᱸᱫ ᱤᱧ ᱡᱮ ᱤᱧ ᱛᱷᱚᱲᱟ ᱱᱤᱭᱟᱹ ᱵᱟᱨ ᱫᱚ ᱢᱮᱫᱦᱟᱧ ᱥᱟᱯᱷᱟ ᱦᱚᱪᱚᱭᱟ, ᱛᱷᱚᱲᱟ ᱰᱤᱴᱮᱱ ᱠᱚᱨᱟᱣ ᱦᱚᱪᱚᱭᱟ᱾ ᱛᱚ ᱛᱚᱠᱷᱚᱱ ᱫᱤᱫᱤ ᱢᱮᱛᱟᱫᱤᱧ ᱛᱟᱦᱮᱸᱫ ᱫᱚ, "ᱴᱷᱤᱠ ᱟᱪᱷᱮ, ᱛᱟᱦᱚᱞᱮ ᱦᱟᱸᱜ ᱯᱟᱛᱟ ᱨᱮᱢ ᱠᱚᱨᱟᱣ ᱦᱚᱪᱚᱭᱟ, ᱴᱷᱤᱠ ᱟᱪᱷᱮ᱾" ᱛᱚ ᱚᱱᱟᱜᱮ ᱪᱟᱞᱟᱜ ᱠᱟᱱᱟᱞᱤᱧ ᱛᱮᱦᱮᱧ ᱫᱚ ᱫᱟᱫᱟ ᱛᱟᱹᱞᱤᱧ᱾ ᱦᱮᱡ ᱠᱟᱛᱮᱧ ᱵᱚᱞᱚ ᱟᱠᱟᱱᱟ᱾ ᱟᱨ ᱦᱩᱭᱩᱜ ᱠᱟᱱᱟ, ᱱᱚᱣᱟ ᱫᱚ ᱟᱞᱮ ᱥᱩᱨ ᱨᱮᱜᱮ, ᱢᱟᱱᱮ ᱡᱟᱢᱛᱩᱲᱤᱭᱟᱹ ᱨᱮᱜᱮ ᱢᱮᱱᱟᱜᱼᱟ ᱵᱤᱭᱩᱴᱤ ᱯᱟᱨᱞᱟᱨ ᱫᱚ᱾ ᱤᱧ ᱫᱚ ᱵᱟᱹᱧ ᱵᱟᱲᱟᱭᱟ ᱱᱚᱰᱮ ᱪᱮᱫᱠᱟ, ᱛᱤᱱᱟᱹᱜ ᱜᱟᱱ ᱪᱮᱫᱠᱟ, ᱚᱱᱟ ᱠᱚᱫᱚ᱾ ᱫᱮᱠᱷᱟ ᱡᱟᱠ ᱪᱮᱫᱠᱟ ᱪᱤᱠᱟᱹᱜ ᱠᱟᱱᱟ᱾ ᱟᱹᱰᱤ ᱮᱠᱥᱟᱭᱴᱮᱰ ᱜᱤᱧ ᱟᱹᱭᱠᱟᱹᱣ ᱮᱫᱟ᱾ ᱤᱧᱟᱹᱜ ᱫᱚ ᱦᱩᱭ ᱯᱩᱨᱟᱹᱣ ᱟᱠᱟᱱ ᱛᱤᱧᱟᱹ᱾ ᱟᱨ ᱦᱩᱭᱩᱜ ᱠᱟᱱᱟ ᱯᱤᱥᱤ ᱛᱷᱚᱲᱟ, ᱪᱮᱫ ᱠᱚ ᱞᱟᱹᱭᱟ, ᱵᱷᱨᱩ ᱯᱞᱟᱜ ᱦᱚᱪᱚᱭᱮᱫᱟᱭ᱾ ᱩᱱᱤ ᱫᱚ ᱯᱚᱨᱮᱛᱮ ᱦᱮᱡ ᱮᱱᱟᱭ, ᱤᱧ ᱫᱚ ᱞᱟᱦᱟᱛᱤᱧ ᱦᱮᱡ ᱟᱠᱟᱱ ᱛᱤᱧ᱾ ᱯᱤᱥᱤ ᱫᱚ ᱟᱨᱚ ᱫᱟᱫᱟ ᱟᱨᱚ ᱟᱹᱜᱩᱭ ᱪᱟᱞᱟᱣ ᱞᱮᱱᱟ, ᱛᱟᱨᱯᱚᱨᱮ ᱯᱚᱨᱮᱛᱮ ᱦᱮᱡ ᱠᱟᱛᱮ ᱵᱷᱨᱩ ᱯᱞᱟᱜ ᱦᱚᱪᱚᱭᱮᱫ ᱛᱟᱭᱟ᱾ ᱦᱩᱭ ᱠᱟᱱ ᱛᱤᱧᱟᱹ, ᱚᱱᱠᱟ ᱢᱮᱫᱦᱟ ᱧᱮᱞᱚᱜ ᱠᱟᱱᱟ᱾ ᱛᱚ ᱱᱤᱛᱚᱜ ᱟᱨᱚ ᱯᱤᱥᱤ ᱦᱮᱡ ᱠᱟᱱᱟᱭ, ᱩᱱᱤ ᱚᱱᱛᱮ ᱵᱷᱨᱩ ᱯᱞᱟᱜ ᱦᱚᱪᱚᱭᱮᱫᱟᱭ᱾ ᱵᱩᱡᱽ ᱫᱟᱲᱮᱭᱟᱜ ᱠᱟᱱ ᱜᱮᱭᱟ ᱯᱮ ᱛᱚ, ᱟᱞᱮ ᱠᱩᱲᱤ ᱜᱤᱫᱽᱨᱟᱹ ᱫᱚ ᱱᱚᱝᱠᱟ ᱜᱮ᱾ ᱟᱨ ᱪᱮᱫ ᱠᱚ ᱞᱟᱹᱭᱟ, ᱯᱷᱟᱥᱴ ᱴᱟᱭᱤᱢ ᱤᱧ ᱠᱚᱨᱟᱣ ᱠᱮᱫᱟ, ᱵᱷᱟᱜᱮ ᱜᱤᱧ ᱟᱹᱭᱠᱟᱹᱣ ᱮᱫᱟ ᱛᱚ᱾ ᱮᱨᱯᱚᱨ ᱦᱚᱭᱛᱳᱧ ᱪᱤᱱᱛᱟᱹᱭᱮᱫᱟ ᱢᱮᱫᱦᱟ ᱠᱚᱨᱮ ᱪᱮᱫ ᱦᱚᱸ ᱟᱞᱚ ᱨᱟᱠᱟᱵ ᱟᱹᱧ᱾ ᱢᱟ ᱦᱟᱸᱜ ᱨᱟᱠᱟᱵ ᱟᱱ ᱛᱤᱧ ᱜᱮ ᱦᱟᱸᱜ ᱯᱩᱨᱟᱹ ᱜᱮ᱾ ᱡᱟᱦᱟᱸ ᱢᱮᱱᱟᱜᱼᱟ ᱚᱱᱟ ᱦᱚᱸ ᱪᱟᱵᱟᱭᱮᱱᱟ ᱦᱟᱸᱜ, ᱡᱟᱦᱟᱸ ᱥᱚᱱᱫᱚᱨᱡᱚ ᱢᱮᱱᱟᱜᱼᱟ᱾ ᱛᱚ ᱴᱷᱤᱠ ᱜᱮᱭᱟ, ᱪᱚᱞᱚ ᱟᱫᱚ ᱵᱟᱹᱭ ᱵᱟᱹᱭ ᱛᱮ ᱚᱲᱟᱜ ᱛᱮ ᱪᱟᱞᱟᱜ ᱦᱩᱭᱩᱜᱼᱟ᱾ ᱟᱢᱫᱟ ᱠᱟᱹᱢᱤ ᱵᱟᱹᱠᱤ ᱢᱮᱱᱟᱜᱼᱟ, ᱥᱟᱹᱛ ᱥᱟᱯᱲᱟᱣ ᱦᱩᱭᱩᱜᱼᱟ, ᱡᱚᱢ ᱧᱩ ᱵᱟᱹᱠᱤ ᱢᱮᱱᱟᱜᱼᱟ᱾ ᱱᱤᱛᱚᱜ ᱯᱩᱨᱟᱹ ᱢᱟᱭᱤᱠ ᱵᱚᱠᱥ ᱠᱚ ᱵᱟᱡᱟᱜ ᱠᱟᱱᱟ, ᱟᱹᱰᱤ ᱨᱟᱹᱥᱠᱟᱹ ᱜᱮ ᱟᱹᱭᱠᱟᱹᱜ ᱠᱟᱱᱟ ᱮᱠᱫᱚᱢ᱾ ᱛᱚ ᱵᱟᱠᱚ ᱞᱟᱹᱭ ᱠᱚ ᱡᱮ ᱚᱲᱟᱜ ᱨᱮᱱᱟᱜ ᱚᱱᱩᱥᱴᱷᱟᱱ, ᱚᱲᱟᱜ ᱨᱮᱱᱟᱜ ᱵᱷᱚᱡᱽ ᱟᱨ ᱟᱹᱛᱩ ᱨᱮᱱᱟᱜ ᱯᱟᱛᱟ᱾ ᱢᱟᱱᱮ ᱟᱞᱚᱢ ᱞᱟᱹᱭᱟ ᱡᱮ ᱦᱮᱸ, ᱠᱟᱹᱴᱤᱡ ᱢᱚᱡᱽ ᱛᱮ, ᱥᱟᱱᱛᱤ ᱛᱮ ᱛᱟᱵᱟᱹᱧ ᱢᱮᱱᱛᱮ, ᱥᱚᱢᱵᱷᱚᱵ ᱵᱟᱝ ᱠᱟᱱᱟ᱾ ᱛᱚ ᱡᱟᱠ ᱜᱮ, ᱱᱤᱛᱚᱜ ᱪᱟᱞᱟᱜ ᱦᱩᱭᱩᱜ ᱠᱟᱱᱟ ᱚᱸᱰᱮ ᱯᱟᱛᱟ ᱴᱟᱺᱰᱤ᱾ ᱢᱮᱦᱮᱱᱫᱤ ᱠᱚ ᱡᱟᱦᱟᱸ ᱞᱮᱠᱟᱧ ᱞᱟᱜᱟᱣ ᱠᱟᱫᱟ, ᱨᱚᱦᱚᱲ ᱦᱚᱸ ᱵᱷᱟᱜᱮ ᱴᱷᱤᱠ ᱵᱟᱝ ᱨᱚᱦᱚᱲ ᱞᱮᱱ ᱛᱤᱧᱟᱹ ᱵᱷᱟᱭ᱾ ᱦᱮᱸ, ᱚᱱᱟ ᱥᱟᱵ ᱫᱚ ᱵᱷᱟᱜᱮ ᱴᱷᱤᱠ ᱵᱟᱝ ᱦᱩᱭᱩᱜ ᱛᱟᱹᱞᱤᱧᱟ᱾ ᱛᱚ ᱡᱟᱠ ᱜᱮ, ᱛᱚ ᱪᱟᱞᱟᱜ ᱦᱩᱭᱩᱜ ᱠᱟᱱᱟ ᱚᱸᱰᱮ᱾ ᱚᱸᱰᱮ ᱪᱮᱫ ᱠᱚ ᱠᱟᱹᱢᱤ ᱢᱮᱱᱟᱜᱼᱟ ᱵᱟᱹᱧ ᱵᱟᱲᱟᱭᱟ, ᱛᱮᱧᱟᱝ ᱮ ᱯᱷᱳᱱ ᱞᱮᱫᱟ᱾ ᱛᱚ ᱟᱹᱞᱤᱧ ᱦᱚᱸ ᱢᱟᱲᱟᱝ ᱠᱷᱚᱱᱟᱜ ᱫᱚ ᱵᱟᱹᱞᱤᱧ ᱵᱟᱲᱟᱭᱟ ᱡᱮ ᱪᱟᱞᱟᱜ ᱞᱟᱜᱟᱜᱼᱟ ᱢᱮᱱᱛᱮ᱾ ᱱᱤᱛᱚᱜ ᱴᱟᱴᱠᱟ ᱥᱟᱰᱮᱱᱞᱤ ᱛᱮᱧᱟᱝ ᱮ ᱯᱷᱳᱱ ᱠᱟᱛᱮ ᱞᱟᱹᱭᱫᱟ ᱡᱮ ᱦᱤᱡᱩᱜ ᱢᱮ᱾ ᱛᱚ ᱫᱮᱠᱷᱤ ᱪᱟᱞᱟᱜ ᱦᱩᱭᱩᱜ ᱠᱟᱱᱟ, ᱪᱮᱫ ᱠᱟᱹᱢᱤ ᱦᱩᱭᱩᱜᱼᱟ ᱵᱟᱹᱧ ᱵᱟᱲᱟᱭᱟ᱾ ᱵᱟᱹᱞᱤᱧ ᱚᱪᱚᱜᱼᱟ ᱵᱮᱥᱤ ᱫᱚ᱾ ᱵᱟᱝ᱾ ᱚᱱᱮ ᱚᱱᱠᱟ᱾ ᱢᱮᱨᱚᱢ ᱞᱮᱠᱟ ᱚᱠᱚᱭ ᱧᱮᱞ ᱠᱮᱫᱮᱭᱟ? ᱦᱟᱱᱛᱮ ᱥᱮᱨᱮᱧ ᱟᱸᱡᱚᱢᱚᱜ ᱠᱟᱱᱟ ᱦᱟᱸᱜ᱾ ᱛᱚ ᱡᱟᱜᱮ ᱨᱮᱰᱤ ᱠᱟᱱᱟᱞᱮ ᱟᱯᱟᱛᱚᱛᱚ ᱚᱱᱠᱟ᱾ ᱤᱧ ᱫᱚ ᱪᱮᱫ ᱞᱮᱠᱟ ᱪᱚᱧ ᱧᱮᱞᱚᱜ ᱠᱟᱱᱟ, ᱠᱷᱩᱵ ᱵᱟᱡᱮ, ᱥᱚᱢᱚᱭ ᱵᱟᱹᱱᱩᱜᱼᱟ᱾ ᱟᱨ ᱱᱤᱛᱚᱜ ᱱᱚᱜᱼᱚᱭ ᱱᱚᱛᱮ ᱦᱟᱸᱜ ᱡᱤᱱᱤᱥ ᱯᱚᱛᱨᱚ ᱠᱚ ᱤᱫᱤ ᱞᱟᱹᱜᱤᱫ ᱞᱮ ᱱᱚᱜᱼᱚ ᱱᱟ ᱠᱚᱨᱮ᱾ ᱛᱚ ᱱᱤᱛᱚᱜ ᱟᱞᱮ ᱪᱮᱫ ᱤᱧ ᱞᱟᱹᱭᱟ, ᱢᱤᱫᱴᱮᱡ ᱡᱮᱴᱷᱤᱢᱟ ᱛᱟᱠᱚ ᱚᱲᱟᱜ ᱨᱮ ᱢᱮᱱᱟᱜ ᱞᱮᱭᱟ, ᱱᱚᱸᱰᱮ ᱠᱷᱚᱱᱟᱜ ᱞᱮ ᱪᱟᱞᱟᱜ ᱟᱞᱮ᱾ ᱛᱚ ᱴᱷᱤᱠ ᱜᱮᱭᱟ, ᱛᱟᱦᱚᱞᱮ ᱪᱚᱞᱚ ᱪᱟᱞᱟᱣ ᱦᱚᱫ ᱞᱮᱱ ᱜᱮᱞᱮ, ᱠᱷᱩᱵ ᱵᱮᱥᱛᱚ᱾ Welcome. Committee ᱨᱮᱱ ᱠᱚᱲᱟ ᱠᱚ, ᱡᱚᱛᱚ ᱦᱚᱲ ᱱᱤᱡᱮᱨ ᱱᱤᱡᱮᱨ ᱵᱮᱪ ᱤᱫᱤ ᱛᱟᱯᱮ᱾ ᱵᱟᱹᱧ ᱧᱟᱢᱚᱜ ᱠᱟᱱᱟ ᱭᱟ, ᱜᱟᱫᱷᱟ᱾ ᱩᱠᱩᱨ ᱛᱟᱢ ᱧᱩᱛᱩᱢ? ᱧᱩᱛᱩᱢ ᱫᱟᱱ ᱭᱟ᱾ ᱥᱩᱨᱡᱚ ᱪᱤᱞᱤ ᱠᱟᱱᱟ ᱠᱚ? ᱥᱩᱨᱡᱚ ᱢᱟᱱᱰᱤ᱾ ᱢᱟᱱᱰᱤ᱾ ᱥᱩᱨᱡᱚ ᱪᱮᱫ ᱠᱟᱱ ᱛᱟᱭᱟ? ᱥᱩᱨᱡᱚ᱾ ᱢᱟᱡᱷᱮ ᱢᱟᱡᱷᱮ ᱱᱩᱠᱩ ᱠᱚᱲᱟ ᱠᱚ ᱠᱚ ᱪᱤᱠᱟᱹ ᱵᱟᱲᱟᱭ ᱫᱟᱠᱚ, ᱩᱱᱠᱩ ᱠᱚ ᱤᱭᱟᱹ ᱠᱚ, ᱩᱱᱠᱩ ᱥᱟᱭᱠᱮᱞ ᱜᱮᱨᱮᱡᱽ ᱠᱚᱨᱮᱱ, ᱟᱨ ᱥᱟᱭᱠᱮᱞ ᱢᱤᱫ ᱫᱷᱟᱣ ᱫᱚᱢᱮ ᱥᱟᱭᱠᱮᱞ ᱜᱮᱨᱮᱡᱽ, ᱢᱚᱴᱚᱨ ᱥᱟᱭᱠᱮᱞ ᱜᱮᱨᱮᱡᱽ ᱨᱮ ᱡᱟᱦᱟᱸᱭ ᱠᱚᱣᱟᱜ ᱫᱟᱭᱤᱛᱛᱚ ᱢᱮᱱᱟᱜ ᱟᱠᱟᱫᱟ, ᱦᱮᱸ ᱥᱮ? ᱩᱱᱠᱩ ᱠᱚᱣᱟᱜ ᱧᱩᱛᱩᱢ ᱩᱪᱷᱟᱹᱱ ᱦᱩᱭᱩᱜ ᱠᱟᱱᱟ᱾ ᱟᱯᱮ ᱡᱟᱦᱟᱸ ᱨᱮᱜᱮ ᱵᱮᱪ ᱤᱧ ᱧᱟᱢ ᱠᱟᱫᱟ᱾ ᱱᱚᱣᱟ ᱫᱚ ᱤᱭᱟᱹ ᱞᱮᱠᱟ ᱧᱮᱞᱚᱜ ᱠᱟᱱᱟ, ᱪᱮᱫ ᱠᱚ ᱞᱟᱹᱭᱟ, ᱚᱱᱟ ᱥᱠᱩᱞ ᱨᱮᱱᱟᱜ ᱡᱟᱦᱟᱸ ᱠᱟᱨᱰ ᱵᱟᱠᱚ ᱮᱢᱟ ᱵᱚᱱ ᱜᱮᱭᱟ, ᱟᱭ ᱠᱟᱨᱰ ᱠᱚ, ᱚᱱᱮ ᱚᱱᱟ ᱞᱮᱠᱟ ᱧᱮᱞᱚᱜ ᱠᱟᱱᱟ᱾ ᱛᱚ ᱱᱚᱜᱼᱚᱭ ᱞᱟᱝᱛᱤᱛᱤ ᱴᱩᱰᱩ, ᱟᱨ ᱪᱷᱟᱛᱟ ᱦᱚᱴᱚᱜ ᱨᱮ ᱟᱞᱮ ᱫᱚ ᱜᱚᱜ ᱠᱟᱜ ᱞᱟᱜᱟᱣ ᱞᱮᱭᱟ᱾ ᱚᱱᱠᱟ ᱠᱟᱛᱮ ᱜᱚᱜ ᱠᱟᱜ ᱞᱟᱜᱟᱣ ᱞᱮᱭᱟ᱾ ᱧᱟᱢ ᱦᱩᱭ ᱠᱟᱱᱟ᱾ ᱟᱨ ᱟᱹᱰᱤ ᱠᱤᱪᱷᱩ ᱱᱚᱰᱮ ᱤᱧ ᱧᱟᱢ ᱠᱟᱫᱟᱹᱧ, ᱪᱮᱫ ᱠᱚᱪᱚᱝ ᱵᱟᱹᱧ ᱵᱟᱲᱟᱭᱟ᱾ ᱛᱚ ᱱᱚᱣᱟ ᱠᱚ ᱡᱚᱛᱚ ᱜᱩᱪᱷᱟᱹᱣ ᱨᱮ ᱫᱚᱦᱚ ᱠᱟᱜ ᱞᱟᱜᱟᱜᱼᱟ᱾ ᱱᱤᱛᱚᱜ ᱩᱰᱩᱠ ᱞᱮᱱᱟ ᱟᱨ ᱚᱲᱟᱜ ᱞᱤᱧ ᱪᱟᱞᱟᱜ ᱟᱹᱞᱤᱧ᱾ ᱟᱹᱞᱤᱧ ᱫᱚ ᱚᱲᱟᱜ ᱞᱤᱧ ᱪᱟᱞᱟᱜ ᱠᱟᱱᱟᱞᱤᱧ, ᱦᱤᱡᱩᱜ ᱠᱟᱱᱟᱞᱤᱧ, ᱪᱟᱞᱟᱜ ᱠᱟᱱᱟᱞᱤᱧ, ᱦᱤᱡᱩᱜ ᱠᱟᱱᱟᱞᱤᱧ᱾ ᱚᱱᱟᱜᱮ ᱱᱤᱛᱚᱜ ᱟᱯᱟᱛᱚᱛᱚ ᱰᱤᱭᱩᱴᱤ ᱫᱚ᱾ ᱡᱟᱦᱟᱸ ᱜᱮᱠᱚ ᱧᱮᱞ ᱫᱟᱠᱚ ᱵᱟᱹᱱᱩᱜᱼᱟ, ᱚᱱᱟᱜᱮ ᱟᱹᱜᱩ ᱞᱟᱜᱟᱣ ᱞᱤᱧᱟ᱾ ᱟᱹᱞᱤᱧᱟᱜ ᱚᱱᱟ ᱫᱚ ᱫᱟᱭᱤᱛᱛᱚ᱾ ᱛᱚ ᱚᱱᱟᱜᱮ ᱱᱚᱜᱼᱚᱭ ᱟᱹᱛᱩ ᱨᱮᱱᱟᱜ ᱯᱟᱛᱟ, ᱨᱟᱹᱥᱠᱟᱹᱭ ᱫᱟᱞᱮ᱾ সেগুলো একটু সাইড করে দিন। ᱪᱮᱫ ᱠᱚ ᱞᱟᱹᱭᱟ, ᱦᱟᱱᱛᱮ ᱯᱟᱛᱟ ᱠᱚ ᱮᱱᱮᱡ ᱮᱫᱟ ᱠᱚ ᱟᱨ ᱟᱞᱮᱭᱟᱜ ᱚᱵᱚᱥᱛᱷᱟ ᱱᱚᱰᱮ ᱦᱚᱸᱜᱼᱚᱭ ᱵᱮᱪ ᱞᱮ ᱚᱲᱮᱡ ᱮᱫᱟᱞᱮ᱾ ᱢᱟᱱᱮ ᱪᱮᱫ ᱤᱧ ᱞᱟᱹᱭᱟ, ᱫᱟᱭᱟ ᱜᱮ ᱮᱠᱫᱚᱢ ᱧᱮᱧᱮᱞ ᱵᱟᱝ ᱥᱟᱱᱟ ᱠᱟᱱᱟ ᱚᱸᱰᱮ᱾ ᱟᱨ ᱱᱩᱠᱩ ᱢᱟ ᱢᱚᱡᱽ ᱜᱮᱠᱚ ᱥᱟᱡᱟᱣ ᱠᱟᱱᱟ, ᱟᱫᱚ ᱚᱱᱟ ᱛᱮ ᱚᱰᱚᱠ ᱦᱚᱸ ᱵᱟᱠᱚ ᱚᱰᱚᱠᱚᱜ ᱠᱟᱱᱟ, ᱢᱟᱨᱮᱜ ᱟᱠᱚ ᱵᱟᱠᱷᱟᱱ᱾ ᱟᱨ ᱤᱧ ᱫᱚ ᱯᱟᱛᱟ ᱫᱩᱱᱤᱭᱟᱹ ᱯᱷᱮᱢᱟᱥ᱾ ᱱᱩᱭ ᱢᱟ ᱛᱚ ᱠᱷᱤᱯᱤ ᱦᱚᱲ ᱞᱮᱠᱟ ᱧᱮᱞᱚᱜ ᱠᱟᱱᱟ, ᱩᱵ ᱠᱚ ᱫᱷᱟᱲᱩ ᱫᱷᱟᱥᱩ ᱪᱟᱵᱟ ᱮᱠᱫᱚᱢ᱾ ᱪᱮᱫ? ᱤᱧ ᱩᱰᱩᱠ ᱮᱱᱟ, ᱤᱧ ᱫᱚ ᱧᱮᱞ ᱢᱟᱨᱮ ᱠᱤᱫᱤᱧᱟ ᱠᱚ᱾ ᱟᱯᱮ ᱫᱩᱲᱩᱵ ᱠᱚᱜ ᱯᱮ ᱥᱮ ᱡᱤᱱᱩ, ᱫᱩᱲᱩᱵ ᱠᱚᱜ ᱯᱮ ᱢᱤᱫ ᱴᱷᱮᱱ ᱢᱚᱡᱽ ᱜᱮ᱾ ᱱᱚᱝᱠᱟ ᱠᱷᱮᱞᱳᱜ ᱯᱮ, ᱚᱱᱟ ᱮᱠᱟᱢ ᱫᱩᱠᱟᱢ ᱵᱟᱠᱚ ᱠᱷᱮᱞᱳᱜ, ᱚᱱᱠᱟ ᱠᱷᱮᱞᱳᱜ ᱯᱮ ᱫᱩᱲᱩᱵ ᱠᱟᱛᱮ ᱢᱚᱡᱽ ᱜᱮ᱾ ᱛᱚ ᱡᱟᱠ ᱜᱮ, ᱦᱟᱯᱮ ᱪᱮᱫ ᱤᱧ ᱞᱟᱹᱭᱟ ᱟᱫᱚ, ᱯᱟᱛᱟ ᱮᱱᱮᱡ ᱤᱧ ᱧᱮᱞ ᱟᱹᱜᱩ ᱞᱮᱠᱚ ᱜᱮ᱾ ᱤᱧ ᱪᱟᱞᱟᱜ ᱠᱟᱱᱟ ᱠᱩᱰᱞᱩ᱾ ᱥᱟᱢᱟᱝ ᱥᱮᱫ ᱵᱚᱱ ᱪᱟᱞᱟᱣ ᱧᱚᱜᱚᱜ ᱢᱟ, ᱢᱟᱱᱮ ᱜᱮᱴ ᱥᱮᱫ, ᱡᱟᱦᱟᱸ ᱥᱮᱫ ᱞᱮᱠᱟ ᱛᱮᱵᱚᱱ ᱵᱚᱞᱚ ᱫᱟᱲᱮᱭᱟᱜᱼᱟ᱾ ᱪᱮᱫᱟᱜ ᱥᱮ ᱟᱵᱚᱨᱮᱱ ᱱᱮᱣᱛᱟ ᱯᱮᱲᱟ ᱠᱚᱠᱚ ᱥᱮᱴᱮᱨ ᱟᱠᱟᱱ ᱛᱟᱵᱚᱱᱟ, ᱩᱱᱠᱩ ᱠᱚᱵᱚᱱ ᱫᱟᱨᱟᱢ ᱟᱹᱜᱩ ᱠᱚᱣᱟ᱾ ᱵᱟᱱᱟᱨ ᱯᱟᱛᱟ ᱮᱱᱮᱡ ᱫᱚᱞ ᱨᱮᱱ ᱨᱩᱥᱤᱠᱟ ᱠᱚᱴᱷᱮᱱ, ᱨᱩᱥᱤᱠᱤᱭᱟᱹ ᱠᱚᱴᱷᱮᱱ ᱟᱨ ᱠᱚᱢᱤᱴᱤ ᱯᱟᱦᱴᱟ ᱥᱮᱱ ᱠᱷᱚᱱ ᱟᱨᱫᱟᱥ ᱛᱟᱦᱮᱱ ᱠᱟᱱᱟ᱾ एक बार में हम ले ही नहीं। ᱱᱩᱠᱩ ᱠᱚ ᱵᱟᱠᱷᱨᱟ ᱛᱮ ᱡᱩᱫᱤ ᱛᱤ ᱵᱟᱵᱚᱱ ᱛᱷᱟᱭᱟ, ᱛᱟᱦᱞᱮ ᱠᱷᱟᱱ ᱫᱚ ᱟᱨ ᱚᱠᱚᱭ ᱵᱟᱠᱷᱨᱟ ᱛᱮ ᱛᱤ ᱵᱚᱱ ᱛᱷᱟᱭᱟ, ᱦᱮᱸ ᱥᱮ? ᱛᱚ ᱛᱤ ᱛᱷᱟᱭᱚ ᱫᱚᱧ ᱢᱮᱱᱟ ᱞᱟᱜᱟᱛᱟᱨ ᱦᱩᱭ ᱦᱚᱪᱚᱣᱟᱱ᱾ ᱦᱚᱨᱟ ᱪᱟᱞᱟᱜ ᱠᱟᱱ ᱛᱟᱵᱚᱱᱟ ᱱᱩᱱ ᱜᱷᱟᱹᱲᱤᱡ ᱫᱚ᱾ ᱟᱵᱚ ᱥᱟᱱᱛᱟᱲ ᱠᱚ ᱵᱟᱠᱷᱨᱟ ᱛᱮ ᱱᱚᱣᱟ ᱠᱚᱫᱚ ᱟᱹᱰᱤ ᱜᱚᱨᱚᱵᱽ ᱟᱱᱟᱜ ᱠᱟᱛᱷᱟ᱾ ᱛᱤᱱᱟᱹᱜ ᱚᱞ ᱵᱮᱞ ᱨᱮ, ᱛᱤᱱᱟᱹᱜ ᱯᱟᱲᱦᱟᱣ ᱞᱮᱱᱨᱮ, ᱛᱤᱱᱟᱹᱜ ᱯᱨᱮᱠᱴᱤᱥ ᱞᱮᱱᱨᱮ ᱱᱚᱣᱟ ᱠᱚ ᱡᱟᱭᱜᱟ ᱨᱮ ᱥᱮᱴᱮᱨ ᱜᱟᱱᱚᱜᱼᱟ᱾ ᱠᱟᱱᱟ, ᱡᱟᱦᱟᱸᱭ ᱫᱚ ᱦᱚᱠᱤ ᱠᱷᱮᱞᱮ ᱥᱮᱬᱟ ᱟᱫᱮ ᱛᱟᱦᱮᱸᱫ, ᱡᱟᱦᱟᱸᱭ ᱠᱷᱟᱹᱛᱤᱨ ᱛᱮ ᱛᱮᱦᱮᱧ ᱱᱚᱣᱟ ᱡᱟᱭᱜᱟᱭ ᱥᱮᱴᱮᱨ ᱫᱟᱲᱮ ᱠᱟᱜᱼᱟ, ᱟᱵᱚᱨᱮᱱ ᱜᱚᱢᱠᱮ ᱥᱚᱱᱫᱤᱯ ᱢᱚᱱᱰᱚᱞ ᱜᱚᱢᱠᱮ᱾ 4 ᱥᱮᱨᱢᱟ ᱯᱩᱨᱟᱹᱣ ᱟᱵᱚᱣᱟᱜ ᱜᱩᱱ ᱢᱟᱱᱟᱣ, ᱥᱟᱹᱣᱠᱟᱹᱨᱤ ᱟᱨ ᱥᱟᱨᱦᱟᱣ ᱟᱠᱷᱲᱟ᱾ ᱱᱚᱰᱮ ᱱᱮᱣᱛᱟ ᱯᱮᱲᱟ ᱞᱮᱠᱟᱛᱮ ᱵᱚᱱ ᱧᱟᱢ ᱟᱠᱟᱫᱮᱭᱟ ᱢᱟᱱᱚᱛᱟᱱ ᱨᱚᱵᱤᱱᱫᱨᱚᱱᱟᱛᱷ ᱦᱮᱢᱵᱨᱚᱢ ᱜᱚᱢᱠᱮ, ᱦᱮᱰᱢᱟᱥᱴᱟᱨ, ᱪᱤᱨᱩᱰᱤ ᱵᱤᱵᱮᱠᱟᱱᱚᱱᱫᱚ ᱦᱟᱭ ᱥᱠᱩᱞ, ᱢᱟᱱᱚᱛᱟᱱ ᱯᱨᱚᱯᱷᱮᱥᱚᱨ ᱥᱩᱥᱟᱱᱛᱚ ᱢᱟᱨᱰᱤ ᱜᱚᱢᱠᱮ, ᱟᱨᱥᱟ ᱠᱚᱞᱮᱡᱽ ᱵᱷᱩᱜᱳᱞ ᱵᱤᱵᱷᱟᱜᱽ᱾ ᱚᱱᱟ ᱥᱟᱶᱛᱮ ᱡᱟᱦᱟᱸᱭ ᱠᱚ ᱛᱮᱦᱮᱧ ᱥᱤᱨᱯᱟᱹ ᱵᱚᱱ ᱪᱟᱞ ᱟᱠᱚ ᱠᱟᱱᱟ, ᱢᱟᱫᱽᱫᱷᱚᱢᱤᱠ 2025 ᱵᱤᱱᱤᱰ ᱨᱮ ᱥᱟᱱᱛᱟᱲᱤ ᱛᱮ ᱯᱳᱭᱞᱳ ᱴᱷᱟᱶ ᱦᱟᱢᱮᱴ ᱟᱠᱟᱫ ᱵᱟᱹᱵᱩ ᱠᱟᱞᱤᱨᱟᱢ᱾ ᱪᱚᱱᱫᱚᱱ ᱴᱤᱠᱟᱹ ᱟᱛᱮ ᱵᱚᱱ ᱟᱛᱟᱝ ᱫᱟᱨᱟᱢᱮ ᱠᱟᱱᱟ ᱢᱟᱱᱚᱛᱟᱱ ᱥᱟᱹᱜᱩᱱ ᱥᱚᱨᱮᱱ ᱢᱟᱥᱴᱟᱨ ᱢᱚᱥᱟᱭ᱾ ᱱᱤᱛᱚᱜ ᱫᱚ ᱥᱚᱢᱟᱡᱽ ᱥᱩᱥᱟᱹᱨᱤᱭᱟᱹ ᱫᱟᱫᱩ, ᱡᱟᱦᱟᱸᱭ ᱫᱚ ᱫᱟᱫᱩ ᱢᱮᱱᱛᱮ ᱞᱮ ᱩᱨᱩᱢᱮᱭᱟ, ᱟᱹᱰᱤ ᱥᱩᱨ ᱨᱮᱱ ᱦᱚᱲ ᱠᱟᱱ ᱛᱟᱞᱮᱭᱟᱭ, ᱩᱱᱤ ᱞᱮ ᱟᱛᱟᱝ ᱫᱟᱨᱟᱢ ᱠᱮᱫᱮᱭᱟ᱾ ᱱᱤᱛᱚᱜ ᱫᱚ ᱢᱳᱦᱤᱛ ᱠᱤᱥᱠᱩ ᱢᱟᱥᱴᱟᱨ ᱢᱚᱥᱟᱭ, ᱱᱤᱛᱚᱜ ᱫᱚ ᱮᱠᱥ BSF Asit Kumar Soren, ᱡᱟᱦᱟᱸᱭ ᱫᱚ ᱟᱵᱚᱨᱮᱱ ᱮᱠᱥ ᱢᱟᱱᱰᱤ ᱨᱮᱱ ᱟᱡ ᱵᱟᱵᱟ ᱢᱟᱱᱚᱛᱟᱱ ᱟᱛᱟᱝ ᱫᱟᱨᱟᱢᱮ᱾ ᱱᱤᱛᱚᱜ ᱫᱚ ᱵᱟᱦᱟ ᱫᱚ ᱟᱛᱟᱝ ᱫᱟᱨᱟᱢᱮ ᱠᱟᱱᱟ ᱚᱨᱯᱚᱱᱟ ᱥᱚᱨᱮᱱ, ᱯᱚᱥᱪᱤᱢ ᱵᱟᱝᱞᱟ ᱯᱚᱱᱚᱛ ᱨᱮᱱ ᱚᱱᱩᱨᱫᱷᱚ 17 ᱠᱩᱲᱤ ᱜᱤᱫᱽᱨᱟᱹ ᱦᱚᱠᱤ ᱫᱚᱞ ᱨᱮᱱ ᱚᱫᱷᱤᱱᱟᱭᱚᱠ 2024᱾ ᱤᱱᱟᱹ ᱥᱟᱶᱛᱮ ᱵᱮᱪ ᱦᱚᱸ